ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱱᱟ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱦᱮᱱᱟᱜ ᱯᱮᱭᱟ, ᱢᱚᱡᱽ ᱜᱮ ᱦᱮᱱᱟᱜ ᱯᱮᱭᱟ᱾ ᱛᱚ ᱟᱹᱞᱤᱧ ᱦᱚᱸ ᱱᱟᱯᱟᱭ ᱜᱮ ᱦᱮᱱᱟᱜ ᱞᱤᱧᱟ ᱟᱨ ᱢᱚᱡᱽ ᱜᱮ ᱦᱮᱱᱟᱜ ᱞᱤᱧᱟ ᱟᱨ ᱵᱷᱟᱹᱜᱤ ᱜᱮ ᱢᱮᱱᱟᱜ ᱞᱤᱧᱟ᱾ ᱛᱚ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟ ᱱᱚᱣᱟ ᱵᱷᱤᱰᱤᱭᱳ ᱨᱮ᱾ ᱟᱨ ᱱᱚᱣᱟ ᱛᱷᱟᱢᱵᱱᱮᱞ ᱟᱨ ᱴᱟᱭᱴᱮᱞ ᱧᱮᱞ ᱛᱮᱯᱮ ᱵᱟᱰᱟᱭ ᱧᱟᱢ ᱟᱠᱟᱫᱼᱟ ᱛᱮᱦᱮᱧ ᱫᱚ ᱪᱮᱫ ᱵᱤᱥᱚᱭ ᱛᱮ ᱵᱷᱤᱰᱤᱭᱳᱧ ᱟᱹᱜᱩ᱾ ᱛᱚ ᱡᱟᱦᱟᱸ ᱞᱮᱠᱟ ᱞᱟᱦᱟᱛᱮ ᱟᱹᱫᱤᱢ ᱚᱣᱟᱨ ᱡᱟᱨᱯᱟ ᱚᱯᱮᱨᱟ ᱟᱨ ᱵᱟᱝᱜᱤ ᱟᱥᱨᱟ, ᱢᱮᱱᱫᱚ ᱤᱥᱟᱹᱨ ᱱᱟᱭᱤᱴ, ᱦᱮᱸ ᱥᱮ, ᱱᱚᱣᱟ ᱤᱫᱤ ᱠᱟᱛᱮᱱ 2023-24 ᱥᱮᱠᱥᱚᱱ ᱵᱟᱠᱷᱨᱟ ᱨᱮ ᱪᱮᱫ ᱪᱮᱫ ᱯᱚᱛᱚᱵ ᱠᱚ ᱥᱟᱯᱲᱟᱣ ᱟᱠᱟᱫᱼᱟ, ᱞᱟᱦᱟ ᱛᱮᱭᱟᱜ ᱵᱷᱤᱰᱤᱭᱳ ᱨᱮᱧ ᱵᱮᱱᱟᱣ ᱞᱮᱫᱼᱟ᱾ ᱛᱚ ᱤᱱᱟᱹ ᱯᱚᱨᱮ ᱞᱟᱹᱭ ᱦᱚᱪᱚ ᱞᱮᱫᱼᱟᱹᱧ ᱡᱮ ᱵᱟᱝᱟ ᱦᱤᱨᱟᱹ ᱥᱟᱜᱚᱨ ᱚᱯᱮᱨᱟ ᱦᱚᱸ 2023-24 ᱥᱮᱠᱥᱚᱱ ᱨᱮ ᱪᱮᱫ ᱪᱮᱫ ᱯᱚᱛᱚᱵ ᱥᱟᱯᱲᱟᱣ ᱟᱠᱟᱫᱼᱟ, ᱚᱱᱟ ᱵᱷᱤᱰᱤᱭᱳᱧ ᱟᱹᱜᱩᱭᱟ᱾ ᱛᱚ ᱥᱟᱱᱟᱢ ᱠᱚᱴᱷᱮᱱ ᱱᱤᱠᱟᱹᱧ ᱠᱷᱚᱡᱚᱜ ᱠᱟᱱᱟ, ᱟᱹᱰᱤ ᱞᱮᱴ ᱨᱤᱧ ᱟᱹᱜᱩ ᱠᱮᱫ ᱛᱟᱵᱚᱱᱟ ᱵᱷᱤᱰᱤᱭᱳ, ᱦᱮᱸ ᱥᱮ᱾ ᱛᱚ ᱡᱟᱛᱨᱟ ᱢᱟ ᱱᱤᱛᱚᱜ ᱢᱟ ᱵᱟᱝ ᱮᱛᱚᱦᱚᱵ ᱟᱠᱟᱱᱟ, ᱵᱟᱥ ᱨᱤᱦᱟᱨᱥᱮᱞ ᱜᱮ ᱪᱟᱹᱞᱩ ᱟᱠᱟᱱᱟ, ᱦᱮᱸ ᱥᱮ᱾ ᱟᱨ ᱥᱴᱟᱨ ᱠᱟᱥᱴ ᱡᱟᱦᱟᱸ ᱞᱮᱠᱟ ᱵᱷᱤᱰᱤᱭᱳᱧ ᱞᱟᱹᱭ ᱞᱮᱜᱼᱟ, ᱥᱴᱟᱨ ᱠᱟᱥᱴ ᱵᱷᱤᱰᱤᱭᱳᱧ ᱟᱹᱜᱩᱭᱟ, ᱚᱱᱟ ᱦᱚᱸ ᱟᱹᱣᱨᱤᱧ ᱟᱹᱜᱩᱭᱟ ᱱᱤᱛᱚᱜ ᱦᱟᱹᱵᱤᱡ ᱛᱮ᱾ ᱛᱚ ᱴᱷᱤᱠ ᱜᱮᱭᱟ, ᱟᱹᱰᱤ ᱩᱥᱟᱹᱨᱟ ᱦᱟᱸᱜ ᱤᱧ ᱟᱹᱜᱩᱭᱟ, ᱦᱮᱸ ᱥᱮ᱾ ᱟᱨ ᱢᱟ ᱦᱟᱸᱜ ᱱᱤᱛᱚᱜ ᱢᱟ ᱟᱹᱰᱤ ᱜᱟᱱ ᱪᱮᱱᱮᱞ ᱱᱚᱝᱠᱟ ᱠᱚ ᱵᱮᱱᱟᱣ ᱟᱠᱟᱫ ᱜᱮᱭᱟ ᱥᱮ, ᱟᱵᱚ ᱚᱱᱟ ᱥᱟᱱᱛᱟᱞᱤ ᱱᱚᱣᱟ ᱡᱟᱛᱨᱟ ᱡᱚᱜᱚᱛ ᱨᱮᱱᱟᱜ ᱟᱯ ᱴᱩ ᱰᱮᱴ ᱤᱫᱤ ᱠᱟᱛᱮᱱ᱾ ᱛᱚ ᱚᱱᱟ ᱠᱚᱨᱮ ᱡᱟᱦᱟᱸᱭ ᱠᱚᱯᱮ ᱧᱮᱞ ᱟᱠᱟᱫ ᱛᱟᱵᱚᱱ ᱜᱮᱭᱟ, ᱛᱚ ᱴᱷᱤᱠ ᱜᱮᱭᱟ, ᱟᱨ ᱵᱟᱝᱠᱷᱟᱱ ᱫᱚ ᱟᱢ ᱫᱚ ᱱᱚᱠᱚᱞ ᱠᱟᱛᱮ ᱱᱚᱣᱟ ᱵᱷᱤᱰᱤᱭᱳᱢ ᱵᱮᱱᱟᱣᱮᱫᱼᱟ, ᱦᱮᱸ ᱥᱮ᱾ ᱛᱚ ᱵᱟᱥ, ᱪᱮᱱᱮᱞ ᱢᱟ ᱢᱮᱱᱟᱜ ᱜᱮ ᱛᱟᱵᱚᱱᱟ, ᱤᱭᱩᱴᱩᱵᱽ ᱪᱮᱱᱮᱞ, ᱛᱚ ᱡᱟᱦᱟᱱᱟᱜ ᱢᱤᱫᱴᱟᱝ ᱠᱚᱱᱴᱮᱱᱴ ᱥᱟᱵ ᱠᱟᱛᱮ ᱵᱟᱧᱪᱟᱣ ᱦᱟᱛᱟᱲ ᱦᱩᱭᱩᱜᱼᱟ ᱥᱮ ᱪᱮᱱᱮᱞ᱾ ᱛᱚ ᱴᱷᱤᱠ ᱜᱮᱭᱟ, ᱞᱟᱦᱟ ᱥᱮᱫ ᱵᱟᱝ ᱵᱟᱵᱚ ᱵᱚᱠᱚᱞ ᱵᱚᱠᱚᱞ ᱠᱟᱛᱮ ᱵᱷᱤᱰᱤᱭᱳ ᱞᱟᱦᱟ ᱥᱮᱫ ᱵᱚᱱ ᱧᱮᱞ ᱞᱮᱜᱮ, ᱦᱮᱸ ᱥᱮ᱾ ᱛᱚ ᱱᱚᱣᱟ ᱦᱤᱨᱟᱹ ᱥᱟᱜᱚᱨ ᱚᱯᱮᱨᱟ 2023-24 ᱥᱮᱠᱥᱚᱱ ᱵᱟᱠᱷᱨᱟ ᱨᱮ ᱪᱮᱫ ᱪᱮᱫ ᱯᱚᱛᱚᱵ ᱮ ᱥᱟᱯᱲᱟᱣ ᱟᱠᱟᱫ, ᱚᱱᱟ ᱜᱮ ᱤᱧ ᱞᱟᱹᱭ ᱥᱚᱫᱚᱨ᱾ ᱛᱚ ᱦᱤᱨᱟᱹ ᱥᱟᱜᱚᱨ ᱚᱯᱮᱨᱟ ᱱᱚᱣᱟ 2023-24 ᱥᱮᱠᱥᱚᱱ ᱵᱟᱠᱷᱨᱟ ᱪᱮᱫ ᱪᱮᱫ ᱯᱚᱛᱚᱵ ᱮ ᱥᱟᱯᱲᱟᱣ ᱟᱠᱟᱫ, ᱚᱱᱟ ᱜᱮ ᱤᱧ ᱞᱟᱹᱭ ᱥᱚᱫᱚᱨᱮᱜᱼᱟ᱾ ᱛᱚ ᱚᱱᱚᱞᱤᱭᱟᱹ ᱢᱟᱱ ᱫᱚᱥᱨᱚᱛᱷ ᱥᱤᱝ ᱜᱚᱢᱠᱮ ᱛᱟᱹᱠᱤᱱᱟᱜ, ᱫᱚᱥᱨᱚᱛᱷ ᱥᱤᱝ ᱪᱤᱱᱦᱟᱹᱣ ᱠᱤᱱ ᱜᱮᱭᱟ ᱯᱮ ᱛᱚ? ᱪᱤᱱᱦᱟᱹᱣ ᱠᱤᱱ ᱜᱮᱭᱟ ᱯᱮ ᱯᱟᱞᱮ? ᱡᱟᱨᱯᱟ ᱚᱯᱮᱨᱟ ᱠᱚᱨᱮ ᱠᱤᱱ ᱠᱟᱹᱢᱤ ᱟᱠᱟᱫ ᱜᱮᱭᱟ, ᱟᱹᱫᱤᱢ ᱚᱣᱟᱨ ᱡᱟᱨᱯᱟ ᱚᱯᱮᱨᱟ ᱟᱨ ᱱᱤᱭᱩ ᱡᱟᱨᱯᱟ ᱚᱯᱮᱨᱟ ᱠᱟᱹᱢᱤ ᱟᱠᱟᱫ ᱜᱮᱭᱟ, ᱦᱮᱸ ᱥᱮ᱾ ᱛᱚ ᱩᱱᱤ ᱫᱚᱥᱨᱚᱛᱷ ᱥᱤᱝ ᱜᱚᱢᱠᱮ ᱛᱟᱹᱠᱤᱱᱟᱜ ᱜᱮ ᱱᱚᱣᱟ 2023-24 ᱥᱮᱠᱥᱚᱱ ᱵᱟᱠᱷᱨᱟ ᱥᱚᱨᱮᱥ ᱠᱷᱚᱱ ᱥᱚᱨᱮᱥ ᱥᱟᱶᱛᱟᱞᱤ ᱜᱟᱭᱟᱱ ᱯᱚᱛᱚᱵ, ᱡᱤᱣᱤ ᱢᱟ ᱞᱚᱜ ᱠᱟᱱ ᱫᱷᱚᱨᱚᱢ ᱥᱮᱸᱜᱮᱞ ᱛᱮ, ᱡᱤᱣᱤ ᱢᱟ ᱞᱚᱜ ᱠᱟᱱ ᱫᱷᱚᱨᱚᱢ ᱥᱮᱸᱜᱮᱞ ᱛᱮ᱾ ᱤᱱᱟᱹ ᱯᱚᱨᱮ ᱫᱚᱥᱟᱨ ᱥᱟᱯᱲᱟᱣ, ᱛᱚ ᱫᱚᱥᱟᱨ ᱥᱟᱯᱲᱟᱣ ᱫᱚ ᱢᱮᱱᱟᱜᱼᱟ ᱚᱱᱚᱞᱤᱭᱟᱹ ᱢᱟᱱ ᱥᱚᱛᱭᱚᱡᱤᱛ ᱥᱤᱝ ᱜᱚᱢᱠᱮ ᱛᱟᱹᱠᱤᱱᱟᱜ ᱱᱚᱣᱟ 2023-24 ᱥᱮᱠᱥᱚᱱ ᱵᱟᱠᱷᱨᱟ ᱥᱚᱨᱮᱥ ᱠᱷᱚᱱ ᱥᱚᱨᱮᱥ ᱥᱟᱶᱛᱟᱞᱤ ᱜᱟᱭᱟᱱ ᱯᱚᱛᱚᱵ, ᱫᱩᱞᱟᱹᱲ ᱟᱫᱚᱜ ᱠᱟᱱᱟ ᱫᱷᱟᱹᱨᱛᱤᱯᱩᱨᱤ ᱨᱮ, ᱡᱤᱣᱤ ᱢᱟ ᱡᱚᱞᱚᱱᱚᱜ ᱠᱟᱱᱟ ᱡᱟᱞᱟᱯᱩᱨᱤ ᱨᱮ᱾ ᱫᱩᱞᱟᱹᱲ ᱟᱫᱚᱜ ᱠᱟᱱᱟ ᱫᱷᱟᱹᱨᱛᱤ ᱯᱩᱨᱤ ᱨᱮ, ᱡᱤᱣᱤ ᱢᱟ ᱡᱚᱞᱚᱱᱚᱜ ᱠᱟᱱᱟ ᱡᱟᱞᱟ ᱯᱩᱨᱤ ᱨᱮ᱾ ᱱᱚᱣᱟ ᱫᱚ ᱦᱟᱸᱜ ᱚᱱᱚᱞᱤᱭᱟᱹ ᱢᱟᱱ ᱥᱚᱛᱭᱚᱡᱤᱛ ᱥᱤᱝ ᱜᱚᱢᱠᱮ ᱛᱟᱹᱠᱤᱱᱟᱜ᱾ ᱛᱚ ᱡᱟᱦᱟᱸ ᱞᱮᱠᱟ ᱱᱚᱣᱟ ᱵᱟᱨᱭᱟ ᱯᱚᱛᱚᱵ ᱤᱧ ᱞᱟᱹᱭ ᱠᱮᱫ ᱛᱟᱵᱚᱱᱟ, ᱦᱤᱨᱟᱹ ᱥᱟᱜᱟᱲ ᱟᱯᱮ ᱨᱟᱦᱟ 2023 ᱟᱨ 24 ᱥᱮᱠᱥᱚᱱ ᱵᱟᱠᱷᱨᱟ᱾ ᱛᱚ ᱡᱟᱦᱟᱸ ᱠᱚᱨᱮ ᱜᱮ ᱦᱤᱨᱟᱹ ᱥᱟᱜᱟᱲ ᱟᱯᱮ ᱨᱟᱦᱟ ᱱᱚᱣᱟ ᱯᱚᱛᱚᱵ ᱮ ᱩᱫᱩᱜᱟ, ᱫᱮᱠᱷᱟᱣᱟᱭ, ᱛᱚ ᱱᱤᱦᱟᱹᱛᱤ ᱟᱯᱮ ᱯᱮ ᱥᱮᱴᱮᱨᱚᱜ ᱛᱟᱵᱚᱱᱟ ᱧᱮᱧᱮᱞ ᱞᱟᱹᱜᱤᱫ᱾ ᱡᱟᱦᱟᱸ ᱠᱚ ᱡᱩᱫᱤ ᱦᱤᱨᱟᱹ ᱥᱟᱜᱟᱲ ᱟᱯᱮ ᱨᱟᱦᱟ ᱯᱮ ᱠᱩᱥᱤᱭᱟᱠᱤᱱᱟ, ᱦᱮᱸ ᱥᱮ, ᱡᱟᱦᱟᱸ ᱛᱤᱱᱟᱹᱜ ᱜᱮ ᱡᱟᱛᱨᱟ ᱧᱮᱧᱮᱞᱤᱭᱟᱹ ᱯᱮᱲᱟ ᱦᱚᱲ ᱠᱚ ᱢᱮᱱᱟᱜ ᱵᱚᱱᱟ, ᱥᱟᱱᱟᱢ ᱠᱚᱜᱮ ᱡᱟᱦᱟᱸ ᱞᱮᱠᱟ ᱱᱚᱣᱟ ᱦᱤᱨᱟᱹ ᱥᱟᱜᱟᱲ ᱟᱯᱮ ᱨᱟᱦᱟ ᱱᱚᱣᱟ ᱯᱚᱛᱚᱵ ᱮ ᱫᱮᱠᱷᱟᱣᱟ ᱥᱮ ᱩᱫᱩᱜᱟᱭ, ᱛᱚ ᱟᱯᱮ ᱱᱤᱦᱟᱹᱛᱤ ᱥᱮᱴᱮᱨᱚᱜ ᱛᱟᱵᱚᱱ ᱯᱮ ᱧᱮᱧᱮᱞ ᱞᱟᱹᱜᱤᱫ᱾ ᱛᱚᱵᱮ ᱮᱱᱟᱝ ᱯᱮ ᱵᱟᱲᱟᱭ ᱫᱟᱲᱮᱭᱟᱜᱼᱟ ᱱᱚᱣᱟ ᱡᱟᱛᱨᱟ ᱨᱮ ᱪᱮᱫ ᱞᱮᱠᱟ ᱜᱟᱵᱮ ᱢᱮᱱᱟᱜᱼᱟ, ᱦᱮᱸ ᱥᱮ, ᱥᱤᱱ ᱢᱮᱱᱟᱜᱼᱟ᱾ ᱟᱨ ᱡᱟᱦᱟᱸᱭ ᱠᱚ ᱡᱩᱫᱤ ᱦᱤᱨᱟᱹ ᱥᱟᱜᱟᱲ ᱟᱯᱮ ᱨᱟᱦᱟ 2023 ᱟᱨ 24 ᱥᱮᱠᱥᱚᱱ ᱵᱟᱠᱷᱨᱟ ᱡᱩᱫᱤ ᱠᱚᱱᱴᱟᱠᱴ ᱥᱟᱱᱟ ᱵᱚᱱᱟ, ᱢᱮᱱᱫᱚ ᱵᱩᱠᱤᱝ ᱥᱟᱱᱟ ᱵᱚᱱᱟ, ᱛᱚᱵᱮ ᱞᱟᱛᱟᱨ ᱨᱮ ᱚᱞ ᱟᱠᱟᱱ ᱱᱚᱢᱵᱚᱨ ᱨᱮ, ᱵᱟᱨᱭᱟ ᱱᱚᱢᱵᱚᱨ ᱨᱮ ᱠᱚᱞ ᱠᱟᱛᱮ ᱟᱯᱮ ᱵᱩᱠᱤᱝ ᱫᱟᱲᱮᱭᱟᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱭᱟᱹ ᱜᱮ ᱛᱟᱦᱮᱸ ᱠᱟᱱᱟ ᱟᱯᱰᱮᱴ᱾ ᱟᱨ ᱫᱚᱥᱟᱨ ᱨᱮᱫᱚ ᱵᱚᱱ ᱧᱮᱞᱟ ᱦᱟᱸᱜ ᱞᱤᱴᱟᱹ ᱜᱚᱸᱥᱟᱭ ᱟᱯᱮ ᱨᱟᱦᱟ᱾ ᱞᱤᱴᱟᱹ ᱜᱚᱸᱥᱟᱭ ᱟᱯᱮ ᱨᱟᱦᱟ ᱦᱚᱸ 2023-24 ᱥᱮᱠᱥᱚᱱ ᱵᱟᱠᱷᱨᱟ ᱪᱮᱫ ᱪᱮᱫ ᱯᱚᱛᱚᱵ ᱮ ᱥᱟᱯᱲᱟᱣ ᱟᱠᱟᱫᱼᱟ, ᱚᱱᱟ ᱫᱚ ᱦᱟᱸᱜ ᱫᱚᱥᱟᱨ ᱵᱷᱤᱰᱤᱭᱳ ᱨᱮᱵᱚᱱ ᱧᱮᱞ ᱫᱟᱲᱮᱭᱟᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱮᱰᱮ ᱜᱮ ᱢᱩᱪᱟᱹᱫᱮᱜᱼᱟ᱾ ᱟᱨ ᱟᱹᱰᱤ ᱩᱥᱟᱹᱨᱟ ᱫᱚᱥᱟᱨ ᱵᱷᱤᱰᱤᱭᱳᱧ ᱟᱹᱜᱩᱭᱮᱫᱼᱟ, ᱟᱨ ᱧᱟᱯᱟᱢ ᱟᱵᱚᱱ᱾ ᱛᱚ ᱡᱟᱦᱟᱸ ᱛᱤᱱᱟᱹᱜ ᱜᱮ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱟᱞᱚᱯᱮ ᱦᱤᱲᱤᱧᱟ ᱢᱚᱴᱷᱮ ᱢᱚᱴᱷᱮ᱾ ᱟᱨ ᱪᱮᱫ ᱤᱧ ᱞᱟᱹᱭᱟ, ᱵᱟᱥ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱥᱟᱱᱟᱢ ᱠᱚ ᱛᱟᱦᱮᱱ ᱠᱟᱱᱟ ᱯᱮ ᱥᱮᱱ ᱠᱷᱚᱱ ᱢᱩᱪᱟᱹᱫ᱾